ᱵᱤᱱᱛᱤᱭᱟᱠᱚ, ᱵᱟᱠᱷᱮᱲᱟᱠᱚ, ᱥᱟᱨᱟᱠᱚ, ᱥᱟᱹᱜᱩᱱᱟᱠᱚᱢ ᱜᱚᱸᱥᱟᱭ᱾ ᱢᱟ ᱜᱚᱸᱥᱟᱭ, ᱜᱤᱫᱟᱹᱨ ᱠᱚ ᱯᱤᱫᱟᱹᱨ ᱠᱚ ᱚᱞᱚᱜ ᱟᱠᱚ, ᱯᱚᱲᱦᱚᱱᱟ ᱠᱚ, ᱜᱩᱱ ᱛᱮ ᱵᱤᱫᱽᱫᱟᱹ ᱛᱮ ᱟᱱᱮᱡ ᱠᱟᱠᱚ, ᱫᱷᱟᱱᱮᱡ ᱠᱟᱠᱚ, ᱯᱮᱨᱮᱡ ᱠᱟᱠᱚᱣᱟᱢ ᱜᱚᱸᱥᱟᱭ᱾ ᱱᱟᱣᱟ ᱨᱚᱥ ᱱᱟᱣᱟ ᱫᱟᱲᱮ ᱮᱢ ᱟᱠᱚ, ᱪᱟᱞ ᱟᱠᱚᱣᱟᱢ ᱜᱚᱸᱥᱟᱭ᱾ ᱵᱤᱨ ᱨᱮ ᱵᱩᱨᱩ ᱨᱮ ᱥᱟᱨᱡᱚᱢ ᱠᱚ ᱢᱟᱛᱠᱚᱢ ᱠᱚ ᱵᱟᱦᱟ ᱠᱚ ᱜᱮᱞᱮ ᱠᱚᱜ ᱢᱟ ᱜᱚᱸᱥᱟᱭ᱾ ᱢᱟ ᱜᱚᱸᱥᱟᱭ, ᱵᱤᱨ ᱨᱮ ᱵᱩᱨᱩ ᱨᱮ ᱥᱮᱸᱫᱽᱨᱟ ᱞᱮᱠᱟ ᱩᱱᱤ ᱜᱮ ᱫᱤᱥᱚᱢ ᱯᱟᱨᱜᱟᱱᱟ ᱵᱟᱵᱟ ᱦᱚᱸ ᱠᱟᱱᱟᱭ᱾ ᱚᱱᱟ ᱥᱟᱶᱛᱮ ᱢᱟᱹᱱ ᱢᱟᱹᱪᱤ ᱨᱮᱠᱚ ᱫᱩᱲᱩᱵ ᱟᱠᱟᱱ ᱵᱮᱝᱜᱚᱞ ᱯᱚᱱᱚᱛ ᱡᱚᱜᱚ ᱯᱟᱨᱜᱟᱱᱟ ᱵᱟᱵᱟ ᱛᱟᱹᱠᱤᱱ, ᱟᱨᱦᱚᱸ ᱵᱷᱤᱱᱟᱹ ᱵᱷᱤᱱᱟᱹ ᱡᱮᱞᱟ ᱠᱷᱚᱱ ᱠᱚ ᱦᱮᱡ ᱟᱠᱟᱱ ᱵᱮᱝᱜᱚᱞ ᱨᱮᱱ ᱯᱟᱨᱜᱟᱱᱟ ᱵᱟᱵᱟ ᱛᱟᱠᱚ, ᱩᱲᱤᱥᱥᱟ ᱠᱷᱚᱱ, ᱟᱥᱟᱢ ᱠᱷᱚᱱ, ᱵᱤᱦᱟᱨ ᱠᱷᱚᱱ ᱡᱟᱦᱟᱸᱭ ᱯᱟᱨᱜᱟᱱᱟ ᱵᱟᱵᱟ ᱛᱟᱠᱚ ᱠᱚ ᱦᱮᱡ ᱟᱠᱟᱱ, ᱚᱱᱟ ᱥᱟᱶᱛᱮ ᱤᱧ ᱥᱟᱢᱟᱝ ᱨᱮᱠᱚ ᱢᱟ ᱫᱩᱲᱩᱵ ᱟᱠᱟᱱ ᱢᱟᱲᱛᱮ ᱠᱚ, ᱵᱷᱤᱱᱟᱹ ᱵᱷᱤᱱᱟᱹ ᱯᱚᱱᱚᱛ ᱠᱷᱚᱱ ᱠᱚ ᱦᱮᱡ ᱟᱠᱟᱱᱟ, ᱥᱟᱱᱟᱢ ᱠᱚᱜᱮ ᱤᱧ ᱯᱟᱦᱴᱟ ᱠᱷᱚᱱ ᱠᱚ ᱢᱟᱱᱚᱛ ᱡᱚᱦᱟᱨ ᱪᱟᱞ ᱠᱟᱛᱮ, ᱠᱷᱟᱴᱚ ᱢᱟᱪᱷᱟᱛᱮ ᱟᱵᱚᱣᱟᱜ ᱡᱟᱦᱟᱸ ᱵᱚᱸᱜᱟ ᱵᱩᱨᱩ ᱪᱮᱛᱟᱱ ᱨᱮ ᱛᱮᱦᱮᱧ ᱥᱟᱛᱟᱢ, ᱚᱱᱟ ᱱᱟᱜ ᱠᱷᱟᱡ ᱞᱟᱹᱞᱟᱹᱭ ᱠᱚ ᱢᱮᱱ ᱠᱟᱣᱫᱤᱧᱟ᱾ ᱛᱚ ᱟᱵᱚ ᱵᱚᱱ ᱵᱟᱲᱟᱭ ᱜᱮ, ᱛᱮᱦᱮᱧ ᱫᱚ ᱱᱚᱝᱠᱟᱱ ᱢᱤᱫᱴᱮᱱ ᱴᱷᱟᱶ ᱨᱮᱵᱚᱱ ᱡᱟᱣᱨᱟ ᱟᱠᱟᱱᱟ᱾ ᱟᱨ ᱚᱱᱟ ᱫᱚ ᱪᱮᱫ ᱞᱮᱠᱟᱱ ᱴᱷᱟᱶ ᱠᱟᱱᱟ, ᱚᱱᱟ ᱫᱚ ᱟᱵᱚᱨᱮᱱ ᱫᱤᱥᱚᱢ ᱯᱟᱨᱟᱱᱤᱠ ᱵᱟᱵᱟᱭ ᱞᱟᱹᱭ ᱥᱚᱫᱚᱨ ᱠᱮᱫᱟ᱾ ᱡᱮ ᱚᱱᱠᱟᱱ ᱡᱟᱭᱜᱟ ᱨᱮ ᱛᱮᱦᱮᱧ ᱫᱷᱚᱨᱚᱢ ᱨᱮᱱᱟᱜ ᱠᱟᱹᱢᱤ ᱠᱟᱛᱷᱟ ᱠᱚ ᱟᱵᱚ ᱵᱚᱱ ᱜᱟᱞᱢᱟᱨᱟᱣ ᱮᱫᱟ᱾ ᱟᱵᱚ ᱡᱮᱛᱮ ᱠᱚᱜᱮ ᱵᱚᱱ ᱵᱟᱲᱟᱭᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱤᱥᱚᱢ ᱡᱟᱠᱟᱛ ᱢᱤᱫᱚᱜ ᱨᱮᱱᱟᱜ ᱠᱟᱛᱷᱟᱭ ᱞᱟᱹᱭ ᱵᱟᱲᱟᱭᱟ᱾ ᱢᱤᱫ ᱫᱚ ᱪᱮᱫ ᱪᱮᱫ ᱛᱮ ᱢᱤᱫ ᱨᱮᱱᱟᱜ ᱠᱟᱛᱷᱟᱭ ᱞᱟᱹᱭ ᱠᱟᱫᱟ? ᱨᱚᱲ ᱛᱮ ᱢᱤᱫ, ᱚᱞᱚᱜ ᱯᱟᱲᱦᱟᱣ ᱛᱮ ᱢᱤᱫᱚᱜ, ᱫᱷᱚᱨᱚᱢ ᱠᱚᱨᱚᱢ ᱟᱹᱨᱤᱪᱟᱹᱞᱤ ᱛᱮ ᱢᱤᱫᱚᱜ, ᱵᱚᱸᱜᱟ ᱵᱩᱨᱩ ᱛᱮ ᱢᱤᱫᱚᱜ ᱦᱩᱭᱩᱜᱼᱟ, ᱵᱟᱯᱞᱟ ᱵᱤᱦᱟᱹ ᱛᱮ ᱢᱤᱫᱚᱜ ᱦᱩᱭᱩᱜᱼᱟ, ᱮᱯᱮᱢ ᱪᱟᱯᱟᱞ ᱛᱮ ᱢᱤᱫᱚᱜ ᱦᱩᱭᱩᱜᱼᱟ᱾ ᱟᱫᱚ ᱱᱚᱜᱼᱚ ᱱᱟ ᱢᱤᱫᱚᱜ ᱨᱮᱱᱟᱜ ᱦᱚᱸ ᱛᱮᱦᱮᱧ ᱟᱵᱚ ᱫᱷᱚᱨᱚᱢ ᱨᱮᱱᱟᱜ ᱠᱟᱹᱢᱤ ᱡᱟᱦᱟᱸ ᱵᱚᱸᱜᱟ ᱵᱩᱨᱩ, ᱚᱱᱟ ᱠᱚᱦᱚᱸ ᱢᱤᱫ ᱫᱚ ᱞᱟᱹᱠᱛᱤ᱾ ᱛᱚ ᱫᱷᱟᱹᱨᱛᱤ ᱥᱤᱨᱡᱚᱱ ᱵᱚᱱ ᱧᱮᱞᱟ, ᱯᱟᱞᱮᱱᱚᱜ ᱵᱚᱸᱜᱟ ᱵᱩᱨᱩ ᱫᱷᱚᱨᱚᱢ ᱠᱚᱨᱚᱢ ᱛᱟᱞᱟ ᱛᱮᱜᱮ ᱥᱟᱱᱟᱢ ᱡᱟᱹᱛ ᱠᱚ ᱢᱤᱫ ᱟᱠᱟᱱᱟ᱾ ᱟᱵᱚ ᱦᱚᱸ ᱵᱳᱫᱷᱚᱭ ᱚᱱᱟ ᱦᱚᱛᱮᱡ ᱛᱮᱜᱮ ᱟᱵᱚᱨᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱸ ᱱᱚᱣᱟ ᱢᱚᱦᱚᱜ ᱢᱤᱫᱚᱜ ᱨᱮᱱᱟᱜ ᱦᱚᱨᱟ ᱞᱮᱠᱟᱛᱮ ᱵᱚᱸᱜᱟ ᱵᱩᱨᱩ ᱨᱮᱱᱟᱜ ᱠᱟᱛᱷᱟᱭ ᱞᱟᱹᱭ ᱠᱟᱫᱟ᱾ ᱮᱴᱟᱜ ᱮᱴᱟᱜ ᱡᱟᱹᱛ ᱠᱷᱚᱱ ᱫᱚ ᱯᱟᱞᱮᱱᱚᱜ ᱟᱵᱚᱣᱟᱜ ᱫᱚ ᱱᱚᱣᱟ ᱫᱷᱚᱨᱚᱢ ᱤᱫᱤ ᱠᱟᱛᱮ ᱱᱩᱱᱟᱹᱜ ᱮᱯᱮᱨᱦᱮᱸᱰᱮᱡ, ᱟᱨ ᱵᱟᱝᱠᱷᱟᱱ ᱤᱧ ᱞᱟᱹᱭᱟ ᱮᱯᱮᱨᱦᱮᱸᱰᱮᱡ ᱫᱚ ᱵᱟᱝᱟ, ᱱᱩᱱᱟᱹᱜ ᱞᱮᱠᱟᱛᱮ ᱵᱚᱱ ᱠᱟᱹᱢᱤᱭᱟ, ᱠᱟᱹᱢᱤ ᱯᱩᱨᱟᱹᱣ ᱫᱟᱵᱚᱱ, ᱚᱱᱟ ᱫᱚ ᱢᱤᱫ ᱫᱤᱱ ᱫᱚ ᱱᱚᱝᱠᱟᱱ ᱵᱚᱛᱚᱨ ᱦᱮᱱᱟᱜᱼᱟ ᱯᱟᱞᱮᱱ, ᱡᱮ ᱱᱩᱠᱩ ᱦᱟᱡᱟᱨᱤᱵᱟᱜᱽ ᱡᱮᱞᱟ ᱨᱮ ᱥᱮ ᱡᱷᱟᱲᱠᱷᱚᱸᱰ ᱫᱤᱥᱚᱢ ᱨᱮᱱᱟᱜ ᱡᱟᱦᱟᱸ ᱠᱚ ᱦᱮᱱᱟᱜ ᱠᱚᱣᱟ ᱟᱵᱚᱨᱮᱱ ᱥᱟᱱᱛᱟᱲ ᱵᱚᱭᱦᱟ ᱠᱚ, ᱩᱱᱠᱩ ᱫᱚ ᱯᱟᱞᱮᱱ ᱟᱵᱚ ᱫᱚ ᱢᱤᱫ ᱛᱩᱠᱟᱹ ᱨᱮᱱ ᱦᱚᱲ ᱫᱚ ᱵᱟᱝ ᱠᱟᱱᱟ ᱵᱚᱱ, ᱢᱤᱫ ᱯᱤᱞᱪᱩ ᱦᱟᱲᱟᱢ ᱨᱮᱱ ᱯᱤᱞᱪᱩ ᱵᱩᱲᱦᱤ ᱨᱮᱱ ᱯᱚᱯᱚᱝᱲᱟ ᱫᱚ ᱵᱟᱝ ᱠᱟᱱᱟ᱾